ᱳᱢ ᱥᱟᱱᱛᱤ᱾ 11/2/2023᱾ ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱜᱮᱭᱟᱱ, ᱜᱩᱱ, ᱥᱩᱠ ᱥᱟᱱᱛᱤ ᱨᱤᱱᱤᱡ ᱫᱟᱨᱦᱟ ᱡᱤᱣᱤ ᱟᱯᱟᱛ ᱟᱡ ᱨᱮᱱ ᱡᱤᱣᱤ ᱜᱤᱫᱟᱹᱨ ᱠᱚᱭ ᱵᱤᱱᱛᱤ ᱟᱠᱚ ᱠᱟᱱᱟ᱾ ᱫᱩᱞᱟᱹᱲ ᱵᱮᱴᱟ, ᱥᱟᱨᱟ ᱜᱷᱟᱹᱲᱤ ᱟᱢ ᱫᱚ ᱨᱟᱡᱽ ᱨᱤᱥᱤ ᱠᱟᱱᱟᱢ ᱵᱩᱡᱷᱟᱹᱣ ᱠᱟᱛᱮ ᱛᱟᱲᱟᱢ ᱢᱮ, ᱛᱚ ᱟᱢᱟᱜ ᱫᱤᱱᱟᱹᱢ ᱜᱮ ᱥᱩᱠ ᱛᱮ ᱵᱤᱛᱟᱹᱜᱼᱟ᱾ ᱢᱟᱭᱟ ᱦᱟᱜ ᱛᱚᱦᱚᱫ ᱠᱷᱚᱱᱟᱜ ᱮᱨᱮᱲᱮᱢ ᱛᱟᱦᱮᱱᱟ᱾ ᱫᱩᱞᱟᱹᱲ ᱵᱮᱴᱟ, ᱥᱟᱨᱟ ᱜᱷᱟᱹᱲᱤ ᱟᱢ ᱫᱚ ᱨᱟᱡᱽ ᱨᱤᱥᱤ ᱠᱟᱱᱟᱢ ᱵᱩᱡᱷᱟᱹᱣ ᱠᱟᱛᱮ ᱛᱟᱲᱟᱢ ᱢᱮ, ᱛᱚ ᱟᱢᱟᱜ ᱫᱤᱱᱟᱹᱢ ᱜᱮ ᱥᱩᱠ ᱛᱮ ᱵᱤᱛᱟᱹᱜᱼᱟ᱾ ᱢᱟᱭᱟ ᱦᱟᱜ ᱛᱚᱦᱚᱫ ᱠᱷᱚᱱᱟᱜ ᱮᱨᱮᱲᱮᱢ ᱛᱟᱦᱮᱱᱟ᱾ ᱠᱩᱠᱞᱤ, ᱚᱠᱟᱴᱟᱜ ᱫᱟᱣ ᱟᱢᱟᱜ ᱫᱚ ᱱᱤᱛ ᱢᱮᱱᱟᱜᱼᱟ, ᱟᱨᱦᱚᱸ ᱵᱟᱝ ᱛᱟᱦᱮᱱᱟ? ᱚᱠᱟᱴᱟᱜ ᱫᱟᱣ ᱟᱢᱟᱜ ᱫᱚ ᱱᱤᱛ ᱢᱮᱱᱟᱜᱼᱟ, ᱟᱨᱦᱚᱸ ᱵᱟᱝ ᱛᱟᱦᱮᱱᱟ? ᱛᱮᱞᱟ, ᱱᱤᱛ ᱱᱟᱥᱮ ᱚᱠᱛᱚ ᱢᱮᱱᱟᱜᱼᱟ, ᱡᱟᱦᱟᱸ ᱛᱮ ᱯᱩᱨᱟᱹ ᱥᱟᱹᱛ ᱠᱟᱛᱮ ᱯᱟᱲᱦᱟᱣ ᱛᱮ ᱥᱚᱨᱮᱥ ᱴᱷᱟᱶ ᱮᱢ ᱧᱟᱢ ᱫᱟᱲᱮᱭᱟᱜᱼᱟ᱾ ᱟᱨᱦᱚᱸ ᱱᱚᱣᱟ ᱫᱟᱣ ᱫᱚ ᱵᱟᱢ ᱧᱟᱢᱟ᱾ ᱡᱤᱭᱚᱱ ᱟᱹᱰᱤ ᱜᱚᱱᱚᱝ ᱟᱱᱟᱜ, ᱚᱱᱟᱛᱮ ᱱᱤᱛ ᱦᱚᱸ ᱱᱚᱣᱟ ᱠᱷᱮᱭᱟᱞ ᱟᱞᱚ ᱦᱤᱡᱩᱜ ᱢᱟ, ᱞᱚᱜᱚᱱᱤᱧ ᱜᱚᱡ ᱞᱮᱱᱠᱷᱟᱱ ᱜᱤᱧ ᱵᱟᱧᱪᱟᱣᱜᱼᱟ᱾ ᱱᱚᱣᱟ ᱠᱷᱮᱭᱟᱞ ᱩᱱᱤ ᱦᱮᱡ ᱟᱭᱟ, ᱡᱟᱦᱟᱸᱭᱟᱜ ᱠᱚᱵᱚᱞ ᱨᱮ ᱢᱟᱭᱟ᱾ ᱢᱟᱭᱟ ᱩᱱᱤ ᱛᱚᱞ ᱠᱟᱭᱟ, ᱟᱨ ᱵᱟᱝᱠᱷᱟᱱ ᱠᱟᱹᱢᱤ ᱠᱩᱲᱟᱹᱭ ᱠᱟᱱᱟ᱾ ᱟᱢ ᱫᱚ ᱵᱟᱵᱟᱦᱟᱜ ᱩᱭᱦᱟᱹᱨ ᱛᱮ ᱢᱟᱭᱟ ᱡᱤᱛ ᱵᱮᱱᱟᱣ ᱦᱩᱭᱩᱜ ᱛᱟᱢᱟ᱾ ᱱᱤᱛ ᱱᱟᱥᱮ ᱚᱠᱛᱚ ᱢᱮᱱᱟᱜᱼᱟ, ᱡᱟᱦᱟᱸ ᱛᱮ ᱯᱩᱨᱟᱹ ᱥᱟᱹᱛ ᱠᱟᱛᱮ ᱯᱟᱲᱦᱟᱣ ᱛᱮ ᱥᱚᱨᱮᱥ ᱴᱷᱟᱶ ᱮᱢ ᱧᱟᱢ ᱫᱟᱲᱮᱭᱟᱜᱼᱟ᱾ ᱟᱨᱦᱚᱸ ᱱᱚᱣᱟ ᱫᱟᱣ ᱫᱚ ᱵᱟᱢ ᱧᱟᱢᱟ᱾ ᱡᱤᱭᱚᱱ ᱟᱹᱰᱤ ᱜᱚᱱᱚᱝ ᱟᱱᱟᱜ, ᱚᱱᱟᱛᱮ ᱱᱤᱛ ᱦᱚᱸ ᱱᱚᱣᱟ ᱠᱷᱮᱭᱟᱞ ᱟᱞᱚ ᱦᱤᱡᱩᱜ ᱢᱟ ᱡᱮ ᱞᱚᱜᱚᱱ ᱤᱧ ᱜᱚᱡ ᱞᱮᱱᱠᱷᱟᱱ ᱜᱤᱧ ᱵᱟᱧᱪᱟᱣᱜᱼᱟ᱾ ᱱᱚᱣᱟ ᱠᱷᱮᱭᱟᱞ ᱩᱱᱤ ᱦᱮᱡ ᱟᱭᱟ, ᱡᱟᱦᱟᱸᱭᱟᱜ ᱠᱚᱵᱚᱞ ᱨᱮ ᱢᱟᱭᱟ᱾ ᱢᱟᱭᱟ ᱩᱱᱤ ᱫᱚᱭ ᱛᱚᱞ ᱠᱟᱭᱟ, ᱟᱨ ᱵᱟᱝᱠᱷᱟᱱ ᱠᱟᱹᱢᱤ ᱠᱩᱲᱟᱹᱭ ᱠᱟᱱᱟ᱾ ᱟᱢ ᱫᱚ ᱵᱟᱵᱟᱦᱟᱜ ᱩᱭᱦᱟᱹᱨ ᱛᱮ ᱢᱟᱭᱟ ᱡᱤᱛ ᱵᱮᱱᱟᱣ ᱦᱩᱭᱩᱜ ᱛᱟᱢᱟ᱾ ᱥᱮᱨᱮᱧ, ᱫᱷᱤᱨᱡᱟᱹᱣ ᱫᱚᱦᱚᱭ ᱢᱮ ᱢᱚᱱᱮ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ᱾ ᱡᱤᱣᱤ ᱜᱤᱫᱟᱹᱨ ᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ, ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱳᱭᱞᱳ, ᱵᱟᱵᱟ ᱜᱮ ᱡᱟᱦᱟᱸ ᱢᱟᱹᱱᱢᱤ ᱠᱚ ᱫᱮᱵᱤ ᱫᱮᱵᱛᱟ ᱵᱮᱱᱟᱣ ᱨᱮᱱᱟᱜ ᱯᱟᱹᱨᱠᱟᱹᱣ ᱮ ᱥᱤᱠᱷᱟᱹᱣ ᱟᱠᱟᱫ ᱯᱮᱭᱟ, ᱚᱱᱟ ᱨᱮᱜᱮ ᱞᱟᱜᱟᱣ ᱛᱟᱦᱮᱱ ᱯᱮ᱾ ᱵᱟᱵᱟ ᱜᱮ ᱡᱟᱦᱟᱸ ᱢᱟᱹᱱᱢᱤ ᱠᱚ ᱫᱮᱵᱤ ᱫᱮᱵᱛᱟ ᱵᱮᱱᱟᱣ ᱨᱮᱱᱟᱜ ᱯᱟᱹᱨᱠᱟᱹᱣ ᱮ ᱥᱤᱠᱷᱟᱹᱣ ᱟᱠᱟᱫ ᱯᱮᱭᱟ, ᱚᱱᱟ ᱨᱮᱜᱮ ᱞᱟᱜᱟᱣ ᱛᱟᱦᱮᱱ ᱯᱮ᱾ ᱫᱚᱥᱟᱨ, ᱥᱟᱹᱨᱤ ᱢᱚᱛ ᱛᱮ ᱛᱟᱲᱟᱢ ᱨᱮ ᱜᱟᱹᱯᱷᱞᱟᱹᱛ ᱵᱟ ᱵᱟᱦᱟᱱᱟ ᱟᱞᱚᱯᱮ ᱩᱫᱩᱜᱟ᱾ ᱠᱟᱹᱢᱤ ᱛᱚᱯᱚᱞ ᱠᱷᱚᱱᱟᱜ ᱫᱩᱜᱚᱜ ᱞᱟᱹᱜᱤᱫ ᱛᱮ ᱩᱭᱦᱟᱹᱨ ᱨᱮ ᱛᱟᱦᱮᱱ ᱯᱮ᱾ ᱥᱟᱹᱨᱤ ᱢᱚᱛ ᱛᱮ ᱛᱟᱲᱟᱢ ᱨᱮ ᱜᱟᱹᱯᱷᱞᱟᱹᱛ ᱵᱟ ᱵᱟᱦᱟᱱᱟ ᱟᱞᱚᱯᱮ ᱩᱫᱩᱜᱟ᱾ ᱠᱟᱹᱢᱤ ᱛᱚᱯᱚᱞ ᱠᱷᱚᱱᱟᱜ ᱫᱩᱜᱚᱜ ᱞᱟᱹᱜᱤᱫ ᱛᱮ ᱩᱭᱦᱟᱹᱨ ᱨᱮ ᱛᱟᱦᱮᱱ ᱯᱮ᱾ ᱛᱷᱩᱢ, ᱥᱚᱨᱮᱥ ᱠᱟᱹᱢᱤ ᱫᱤᱦᱨᱤ ᱵᱮᱱᱟᱣᱜ ᱢᱮ᱾ ᱩᱥᱩᱞ ᱢᱚᱞᱚᱝ ᱥᱮ ᱱᱟᱥᱤᱵ ᱵᱮᱱᱟᱣ ᱟᱹᱱᱤᱡ, ᱯᱟᱹᱣᱲᱤ ᱪᱮᱛᱟᱱ ᱯᱟᱹᱣᱲᱤ ᱫᱚᱦᱚ ᱟᱹᱱᱤᱡ, ᱵᱷᱟᱜᱽᱜᱚ ᱟᱹᱱᱤᱡ ᱵᱷᱟᱹᱵᱤᱜ ᱢᱮ᱾ ᱥᱚᱨᱮᱥ ᱠᱟᱹᱢᱤ ᱫᱤᱦᱨᱤ ᱵᱮᱱᱟᱣᱜ ᱢᱮ᱾ ᱩᱥᱩᱞ ᱢᱚᱞᱚᱝ ᱥᱮ ᱱᱟᱥᱤᱵ ᱵᱮᱱᱟᱣ ᱟᱹᱱᱤᱡ, ᱯᱟᱹᱣᱲᱤ ᱪᱮᱛᱟᱱ ᱯᱟᱹᱣᱲᱤ ᱫᱚᱦᱚ ᱟᱹᱱᱤᱡ, ᱵᱷᱟᱜᱽᱜᱚ ᱟᱹᱱᱤᱡ ᱵᱷᱟᱹᱵᱤᱜ ᱢᱮ᱾ ᱡᱟᱦᱟᱸᱭᱟᱜ ᱡᱟᱦᱟᱸ ᱛᱤᱱᱟᱹᱜ ᱥᱚᱨᱮᱥ ᱠᱟᱹᱢᱤ ᱢᱮᱱᱟᱜᱼᱟ, ᱩᱱᱤᱭᱟᱜ ᱢᱚᱞᱚᱝ ᱨᱮᱱᱟᱜ ᱜᱟᱨ ᱩᱱᱟᱹᱜ ᱢᱟᱨᱟᱝ ᱟᱨ ᱯᱩᱥᱴᱟᱹᱣ ᱛᱟᱦᱮᱱᱟ᱾ ᱡᱟᱦᱟᱸᱭᱟᱜ ᱡᱟᱦᱟᱸ ᱛᱤᱱᱟᱹᱜ ᱥᱚᱨᱮᱥ ᱠᱟᱹᱢᱤ ᱢᱮᱱᱟᱜᱼᱟ, ᱩᱱᱤᱭᱟᱜ ᱢᱚᱞᱚᱝ ᱨᱮᱱᱟᱜ ᱜᱟᱨ ᱩᱱᱟᱹᱜ ᱢᱟᱨᱟᱝᱟ ᱟᱨ ᱯᱩᱥᱴᱟᱹᱣ ᱛᱟᱦᱮᱱᱟ᱾ ᱢᱚᱞᱚᱝ ᱥᱮ ᱵᱷᱟᱜᱽᱜᱚ ᱵᱮᱱᱟᱣ ᱨᱮᱱᱟᱜ ᱦᱚᱨᱟ ᱠᱟᱱᱟ ᱥᱚᱨᱮᱥ ᱠᱟᱹᱢᱤ᱾ ᱢᱚᱞᱚᱝ ᱥᱮ ᱵᱷᱟᱜᱽᱜᱚ ᱵᱮᱱᱟᱣ ᱨᱮᱱᱟᱜ ᱦᱚᱨᱟ ᱠᱟᱱᱟ ᱥᱚᱨᱮᱥ ᱠᱟᱹᱢᱤ᱾ ᱛᱚ ᱥᱚᱨᱮᱥ ᱠᱟᱹᱢᱤ ᱫᱤᱦᱨᱤ ᱵᱮᱱᱟᱣᱜ ᱢᱮ ᱟᱨ ᱢᱤᱫ ᱯᱟᱹᱣᱲᱤ ᱨᱮ ᱦᱟᱡᱟᱨ ᱯᱟᱹᱣᱲᱤ ᱧᱟᱢ ᱟᱹᱱᱤᱡ ᱵᱷᱟᱜᱽᱜᱚᱣᱟᱱᱤᱡ ᱠᱟᱱᱟᱢ, ᱵᱷᱟᱜᱽᱜᱚᱣᱟᱱᱤᱡ ᱠᱟᱱᱟᱢ ᱨᱮᱱᱟᱜ ᱢᱚᱞᱚᱝ ᱥᱮ ᱱᱟᱹᱥᱤᱵ ᱧᱟᱢ ᱡᱚᱝ ᱢᱮ᱾ ᱢᱮᱱᱠᱷᱟᱱ ᱥᱚᱨᱮᱥ ᱠᱟᱹᱢᱤ ᱨᱮᱱᱟᱜ ᱰᱟᱦᱟᱨ ᱠᱟᱱᱟ ᱥᱮ ᱟᱫᱷᱟᱨ ᱠᱟᱱᱟ ᱥᱚᱨᱮᱥ ᱩᱱᱩᱭᱦᱟᱹᱨ᱾ ᱢᱮᱱᱠᱷᱟᱱ ᱥᱚᱨᱮᱥ ᱠᱟᱹᱢᱤ ᱨᱮᱱᱟᱜ ᱰᱟᱦᱟᱨ ᱠᱟᱱᱟ ᱥᱮ ᱟᱫᱷᱟᱨ ᱠᱟᱱᱟ ᱥᱚᱨᱮᱥ ᱩᱭᱦᱟᱹᱨ᱾ ᱩᱭᱦᱟᱹᱨ ᱥᱚᱨᱮᱥ ᱞᱮᱱᱠᱷᱟᱱ ᱡᱷᱚᱛᱚ ᱥᱚᱨᱮᱥᱚᱜᱼᱟ, ᱥᱚᱨᱮᱥ ᱠᱷᱚᱱᱟᱜ ᱦᱚᱸ ᱥᱚᱨᱮᱥᱟ᱾ ᱵᱟᱵᱟ ᱩᱭᱦᱟᱹᱨ ᱛᱟᱦᱮᱱ, ᱚᱱᱟ ᱠᱷᱟᱱ ᱜᱮ ᱥᱚᱨᱮᱥ ᱠᱟᱹᱢᱤ ᱠᱟᱹᱢᱤᱜᱼᱟ᱾ ᱵᱟᱵᱟ ᱩᱭᱦᱟᱹᱨ ᱛᱟᱦᱮᱱ, ᱚᱱᱟ ᱠᱷᱟᱱ ᱜᱮ ᱥᱚᱨᱮᱥ ᱠᱟᱹᱢᱤ ᱠᱟᱹᱢᱤᱜᱼᱟ᱾ ᱚᱱᱟᱛᱮ ᱛᱤᱱᱟᱹᱜ ᱮᱢ ᱠᱷᱚᱡᱚᱜᱼᱟ, ᱩᱱᱟᱹᱜ ᱡᱮᱞᱮᱧ ᱵᱷᱟᱜᱽᱜᱚ ᱨᱮᱱᱟᱜ ᱜᱟᱨ ᱜᱚᱦᱚᱲ ᱡᱚᱝ ᱢᱮ᱾ ᱵᱟᱵᱟ ᱩᱭᱦᱟᱹᱨ ᱛᱟᱦᱮᱱ, ᱚᱱᱟ ᱠᱷᱟᱱ ᱜᱮ ᱥᱚᱨᱮᱥ ᱠᱟᱹᱢᱤ ᱠᱟᱹᱢᱤᱜᱼᱟ᱾ ᱚᱱᱟᱛᱮ ᱛᱤᱱᱟᱹᱜ ᱮᱢ ᱠᱷᱚᱡᱚᱜᱼᱟ, ᱩᱱᱟᱹᱜ ᱡᱮᱞᱮᱧ ᱵᱷᱟᱜᱽᱜᱚ ᱨᱮᱱᱟᱜ ᱜᱟᱨ ᱜᱚᱦᱚᱲ ᱡᱚᱝ ᱢᱮ᱾ ᱱᱚᱣᱟ ᱢᱤᱫ ᱡᱚᱱᱚᱢ ᱨᱮ ᱟᱭᱢᱟ ᱡᱚᱱᱚᱢ ᱨᱮᱱᱟᱜ ᱢᱚᱞᱚᱝ ᱞᱤᱠᱷᱚᱱ ᱥᱮ ᱵᱷᱟᱜᱽᱜᱚ ᱵᱮᱱᱟᱣ ᱫᱟᱲᱮᱭᱟᱜᱼᱟ᱾ ᱱᱚᱣᱟ ᱢᱤᱫ ᱡᱚᱱᱚᱢ ᱨᱮ ᱟᱭᱢᱟ ᱡᱚᱱᱚᱢ ᱨᱮᱱᱟᱜ ᱢᱚᱞᱚᱝ ᱞᱤᱠᱷᱚᱱ ᱥᱮ ᱵᱷᱟᱜᱽᱜᱚ ᱵᱮᱱᱟᱣ ᱫᱟᱲᱮᱭᱟᱜᱼᱟ᱾ ᱦᱤᱛᱞᱟᱹᱭ, ᱟᱢᱟᱜ ᱠᱩᱥᱤ ᱛᱟᱦᱮᱱ ᱨᱮᱱᱟᱜ ᱯᱟᱨᱥᱚᱱᱟᱞᱤᱴᱤ ᱛᱟᱞᱟᱛᱮ ᱟᱹᱰᱤᱜᱟᱱ ᱜᱮ ᱠᱩᱥᱤ ᱫᱚᱦᱚ ᱠᱚᱜᱮ ᱠᱩᱥᱤ ᱢᱩᱱᱤ ᱵᱮᱱᱟᱣ ᱠᱟᱱᱟ᱾ ᱟᱢᱟᱜ ᱠᱩᱥᱤ ᱛᱟᱦᱮᱱ ᱨᱮᱱᱟᱜ ᱯᱟᱨᱥᱚᱱᱟᱞᱤᱴᱤ ᱛᱟᱞᱟᱛᱮ ᱟᱹᱰᱤᱜᱟᱱ ᱜᱮ ᱠᱩᱥᱤ ᱠᱚ ᱫᱚᱦᱚ ᱜᱮ ᱠᱩᱥᱤ ᱢᱩᱱᱤ ᱵᱮᱱᱟᱣ ᱠᱟᱱᱟ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾